ᱥᱟᱱᱟᱢ ᱠᱚᱜᱮ ᱥᱟᱹᱜᱩᱱ ᱫᱟᱨᱟᱢ ᱟᱞᱮᱭᱟᱜ ᱤᱭᱩᱴᱤᱭᱩᱵᱽ ᱪᱮᱱᱮᱞ ᱨᱮ᱾ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱮᱛᱚ ᱥᱤᱛᱩᱝ ᱠᱟᱱᱟ, ᱚᱲᱟᱜ ᱠᱷᱚᱱ ᱜᱮ ᱛᱩᱫ ᱵᱟᱝ ᱜᱟᱱᱚᱜ ᱠᱟᱱᱟ᱾ ᱤᱧ ᱫᱚ ᱚᱲᱟᱜ ᱨᱮ ᱵᱷᱤᱛᱨᱤ ᱨᱮ ᱢᱮᱱᱟᱜ ᱞᱤᱧᱟ, ᱳᱭ ᱡᱚᱱᱱᱚ ᱧᱩᱛ ᱜᱮ ᱧᱮᱞᱚᱜ ᱠᱟᱱᱟ ᱵᱷᱤᱰᱤᱭᱳ᱾ ᱚᱱᱛᱮ ᱵᱟᱵᱟᱧ ᱜᱤᱛᱤᱡ ᱟᱠᱟᱫᱮᱭᱟ, ᱩᱱᱤ ᱦᱚᱸᱭ ᱵᱮᱨᱮᱫ ᱮᱱᱟ, ᱳᱭ ᱡᱚᱱᱱᱚ ᱤᱧ ᱦᱚᱸᱧ ᱜᱤᱛᱤᱡ ᱞᱮᱱᱟ᱾ ᱛᱚ ᱥᱤᱛᱩᱝ ᱠᱟᱱᱟ, ᱪᱤᱠᱟᱹᱭᱟᱢ ᱜᱤᱛᱤᱡ ᱠᱚᱜ ᱪᱷᱟᱲᱟ? ᱱᱩᱭ ᱦᱚᱸ ᱵᱮᱞᱮᱜ ᱠᱟᱱᱟᱭ᱾ ᱟᱪᱪᱷᱟ ᱱᱟ, ᱟᱢ ᱵᱮᱞᱮᱜ ᱱᱟᱢ? ᱚᱲᱟᱜ ᱨᱮᱫᱚ ᱧᱩᱛ ᱜᱮ, ᱞᱟᱭᱤᱴ ᱡᱩᱞ ᱠᱟᱛᱮ ᱢᱮᱱᱟᱜ ᱞᱤᱧᱟ᱾ ᱟᱹᱰᱤ ᱜᱷᱟᱹᱲᱤᱡ ᱡᱟᱹᱯᱤᱫ ᱞᱮᱫᱟᱭ, ᱟᱹᱰᱤ ᱠᱷᱚᱱ, 9ᱴᱟ ᱠᱷᱚᱱ ᱡᱟᱹᱱᱤᱡ ᱡᱟᱹᱯᱤᱫ ᱞᱮᱫᱟ, 10ᱴᱟ ᱵᱟᱡᱟᱣ ᱮᱱᱟ᱾ ᱜᱤᱫᱽᱨᱟᱹ ᱦᱚᱲᱟᱜ ᱡᱟᱹᱯᱤᱫ ᱫᱚ ᱢᱤᱫ ᱜᱷᱟᱹᱲᱤ ᱛᱮ ᱡᱟᱹᱯᱤᱫᱟᱠᱚ, ᱢᱤᱫ ᱜᱷᱟᱹᱲᱤ ᱛᱮᱠᱚ ᱵᱮᱨᱮᱫᱼᱟ᱾ ᱳ ᱪᱷᱚᱱᱟ, ᱵᱟ ᱛᱩᱯᱩᱱᱟᱢ? ᱪᱮᱫ ᱞᱮᱠᱟ ᱥᱤᱛᱩᱝ ᱵᱩᱡᱷᱟᱹᱜ ᱠᱟᱱᱟ, ᱟᱹᱰᱤ ᱡᱳᱨ᱾ ᱦᱮᱸ ᱪᱮ? ᱠᱟᱹᱛᱩ ᱮ ᱡᱚᱢᱮᱫ ᱛᱮ, ᱠᱟᱹᱛᱩ ᱫᱚᱢ ᱫᱟᱢ ᱪᱮᱫᱟᱜ? ᱠᱟᱹᱛᱩ ᱫᱚᱢ ᱫᱟᱢ ᱪᱮᱫᱟᱜ? ᱦᱮᱸ? ᱟᱞᱚ ᱡᱚᱢᱟ᱾ ᱠᱟᱹᱛᱩ ᱟᱞᱚ ᱫᱚᱢᱟ᱾ ᱠᱟᱹᱛᱩ ᱟᱞᱚ ᱫᱚᱢᱟ᱾ ᱠᱟᱹᱛᱩ ᱟᱞᱚ ᱫᱚᱢᱟ᱾ ᱟᱢ ᱠᱟᱹᱛᱩ ᱫᱚᱢ ᱫᱟᱢ ᱪᱮᱫᱟᱜ? ᱛᱳᱯᱳ ᱦᱩᱭᱩᱜᱼᱟ, ᱛᱳᱯᱳ, ᱛᱳᱯᱳᱱᱟᱢ? ᱛᱳᱯᱳᱱᱟᱭ, ᱛᱳᱯᱳᱱᱟᱞᱤᱧ᱾ ᱚᱲᱟᱜ ᱨᱮᱫᱚ ᱧᱩᱛ ᱜᱮ ᱧᱮᱞᱚᱜ ᱠᱟᱱ ᱛᱟᱞᱮᱭᱟ, ᱢᱟᱨᱥᱟᱞ ᱫᱚ ᱟᱹᱰᱤ ᱪᱷᱟᱴ, ᱠᱤᱱᱛᱩ ᱯᱷᱟᱸᱠᱟ ᱨᱮᱫᱚ ᱛᱟᱦᱮᱸ ᱵᱟᱝ ᱜᱟᱱᱚᱜᱼᱟ ᱯᱤᱸᱰᱟᱹ ᱨᱮᱫᱚ, ᱩᱱᱟᱹᱜ ᱩᱫᱽᱜᱟᱹᱨ ᱜᱚᱨᱚᱢ᱾ ᱟᱪᱪᱷᱟ ᱱᱟ᱾ ᱪᱮᱫ ᱞᱮᱠᱟ ᱧᱩᱛ ᱧᱮᱞᱚᱜ ᱠᱟᱱᱟ ᱜᱳ᱾ ᱟᱡ ᱛᱮ ᱥᱩᱫᱷᱩ ᱡᱟᱢᱟᱭ ᱡᱚᱢ ᱛᱟᱭᱟ᱾ ᱟᱹᱰᱤ ᱜᱷᱟᱹᱲᱤᱡ ᱚᱲᱟᱜ ᱵᱷᱤᱛᱨᱤ ᱨᱮᱞᱤᱧ ᱛᱟᱦᱮᱸ ᱠᱟᱱᱛᱮ ᱵᱮᱡᱟᱨ ᱜᱮ ᱵᱩᱡᱷᱟᱹᱣᱮᱫ ᱛᱟᱦᱮᱸᱫ, ᱨᱟᱜᱮᱫ ᱛᱟᱦᱮᱸᱫ ᱮ᱾ ᱳᱭ ᱡᱚᱱᱱᱚ ᱯᱷᱟᱸᱠᱟ ᱥᱮᱫ ᱤᱧ ᱟᱹᱜᱩ ᱠᱟᱫᱮᱭᱟ᱾ ᱟᱨ ᱱᱩᱭ ᱵᱟᱵᱟ ᱫᱚᱢᱮ ᱠᱚᱭᱚᱜ ᱠᱚᱣᱟᱭ, ᱰᱟᱝᱨᱤ ᱠᱚ, ᱥᱤᱢ ᱠᱚ, ᱢᱮᱨᱚᱢ ᱠᱚ᱾ ᱟᱨ ᱵᱚᱲᱚ ᱵᱚᱲᱚ ᱫᱤᱥᱟᱹᱭᱮᱫ ᱠᱤᱱᱟᱭ, ᱵᱟᱨᱭᱟ ᱰᱟᱝᱨᱤ ᱠᱚᱭᱚᱜ ᱠᱮᱫ ᱠᱤᱱᱟᱭ ᱫᱚᱢᱮ, ᱫᱚᱢᱮ ᱠᱚᱭᱚᱜ ᱠᱚᱣᱟᱭ᱾ ᱱᱤᱛᱚᱜ ᱫᱚ ᱵᱷᱟᱜᱮ ᱧᱮᱧᱮᱞ ᱠᱟᱱᱟᱭ ᱛᱚ, ᱩᱱᱤ ᱧᱮᱞ ᱫᱚ ᱟᱹᱰᱤ ᱫᱤᱱ ᱠᱷᱚᱱ ᱜᱮ ᱧᱮᱧᱮᱞ ᱠᱟᱱᱟᱭ᱾ ᱱᱤᱛᱚᱜ ᱫᱚ ᱟᱫᱚ ᱩᱱᱤ ᱫᱚ ᱚᱱᱟ ᱧᱮᱞ ᱡᱤᱱᱤᱥ ᱜᱮᱛᱚ ᱛᱟᱭ, ᱠᱚᱭᱚᱜ ᱵᱟᱲᱟᱭᱟᱭ᱾ ᱩᱱᱠᱤᱱ ᱰᱟᱝᱨᱤ, ᱰᱟᱝᱨᱤ ᱠᱚᱭᱚᱜ ᱠᱟᱜ ᱠᱤᱱᱟ, ᱰᱟᱝᱨᱤ᱾ ᱢᱮᱫ ᱨᱮ ᱟᱹᱨᱥᱤ ᱠᱚ ᱞᱟᱴᱷᱟᱜ ᱠᱟᱱᱟ, ᱢᱮᱫ ᱨᱮ ᱟᱹᱨᱥᱤ᱾ ᱱᱚᱜᱼᱚᱭ ᱱᱤᱭᱟᱹ ᱠᱟᱱᱛᱷᱟ ᱫᱚ ᱤᱧᱤᱧ ᱵᱮᱱᱟᱣ ᱠᱟᱭᱫᱮᱭᱟ, ᱵᱮᱱᱟᱣᱟᱭ ᱠᱟᱹᱱᱟᱹᱧ᱾ ᱪᱟᱵᱟᱭᱮᱱᱟ, ᱱᱚᱣᱟ ᱫᱚ ᱵᱮᱱᱟᱣ ᱠᱚᱢᱯᱞᱤᱴ ᱮᱱᱟ᱾ ᱟᱨ ᱦᱚᱪᱪᱷᱮ ᱤᱧ ᱢᱟ ᱯᱩᱱᱭᱟᱭ ᱜᱟᱞᱟᱝ ᱠᱟᱭᱫᱮᱭᱟ᱾ ᱢᱳᱴ ᱢᱚᱬᱮ ᱜᱚᱴᱮᱱ ᱠᱟᱱᱛᱷᱟ ᱛᱟᱭ᱾ ᱟᱨ ᱱᱚᱸᱰᱮ ᱫᱚ ᱵᱟᱵᱟᱭ ᱡᱟᱹᱯᱤᱫᱮᱫ ᱛᱟᱦᱮᱸᱫ, ᱫᱤᱭᱮ ᱵᱮᱨᱮᱫ ᱟᱠᱟᱱᱟᱭ ᱟᱨ ᱪᱮᱠᱟ ᱠᱚᱭᱚᱜ ᱟᱠᱟᱫᱟ ᱧᱮᱞᱮ ᱯᱮ᱾ ᱱᱤᱭᱟᱹ ᱫᱚ ᱤᱧ ᱢᱟ ᱛᱟᱠᱚ ᱟᱹᱜᱩ ᱦᱚᱢᱵᱟᱨ ᱜᱮ ᱢᱤᱫ ᱫᱤᱱᱤᱧ ᱩᱫᱩᱜ ᱞᱮᱫᱟ, ᱛᱚᱠᱷᱚᱱ ᱫᱚ ᱵᱮᱨᱮᱞ ᱧᱚᱜ ᱛᱟᱦᱮᱸ ᱠᱟᱱᱟ, ᱵᱮᱨᱮᱞ ᱜᱮ ᱛᱟᱦᱮᱸ ᱠᱟᱱᱟ᱾ ᱟᱨ ᱱᱤᱛᱚᱜ ᱫᱚ ᱵᱤᱞᱤ ᱟᱠᱟᱱ ᱛᱟᱠᱚᱣᱟ, ᱱᱤᱛᱚᱜ ᱤᱨ ᱦᱩᱭᱩᱜᱼᱟ᱾ ᱦᱚᱪᱪᱷᱮ ᱰᱮᱞᱤ ᱟᱫᱚ ᱨᱩᱴᱤ ᱡᱚᱢ ᱦᱩᱭᱩᱜᱼᱟ, ᱢᱟᱱᱮ ᱤᱧ ᱢᱟ ᱛᱟᱠᱚ ᱫᱚ ᱟᱴᱟ ᱠᱚ ᱵᱟᱠᱚ ᱧᱟᱢᱟ ᱛᱚ ᱱᱚᱰᱮ ᱠᱩᱭᱱᱴᱮᱞ ᱨᱮ, ᱳᱭ ᱡᱚᱱᱱᱚ ᱨᱚᱦᱚᱭ ᱟᱠᱟᱫᱟ ᱠᱤᱱ ᱤᱧ ᱵᱟᱵᱟ ᱛᱟᱹᱠᱤᱱ ᱜᱩᱦᱩᱢ᱾ ᱱᱤᱭᱟᱹ ᱫᱷᱟᱣ ᱜᱮ ᱡᱟᱹᱱᱤᱡ ᱤᱧ ᱢᱟ ᱛᱟᱹᱠᱤᱱᱟᱜ ᱯᱳᱭᱞᱳ ᱜᱩᱦᱩᱢ ᱪᱟᱥ᱾ ᱞᱟᱦᱟ ᱛᱮᱫᱚ ᱤᱧ ᱫᱚ ᱵᱟᱹᱧ ᱧᱮᱞ ᱵᱟᱲᱟ ᱟᱠᱟᱫ ᱠᱤᱱᱟ, ᱛᱤᱱ ᱫᱤᱱ ᱱᱚᱜᱼᱚᱭ ᱤᱧ ᱢᱟᱨᱟᱝ ᱠᱟᱱᱟ᱾ ᱱᱤᱭᱟᱹ ᱫᱷᱟᱣ ᱜᱮ ᱡᱟᱹᱱᱤᱡ ᱯᱳᱭᱞᱳ ᱠᱤᱱ ᱨᱚᱦᱚᱭᱮᱫᱟ ᱡᱚᱛᱚᱴᱟ ᱥᱚᱢᱵᱷᱚᱵ᱾ ᱵᱷᱤᱰᱤᱭᱳ ᱨᱮᱫᱚ ᱦᱚᱪᱪᱷᱮ ᱚᱱᱮ ᱦᱳᱲᱳ ᱴᱟᱭᱤᱯ ᱧᱮᱞᱚᱜ ᱠᱟᱱᱟ, ᱦᱳᱲᱳ ᱞᱮᱠᱟᱜᱮ ᱠᱟᱞᱟᱨ ᱧᱮᱞᱚᱜ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱛᱟᱞᱮᱭᱟ, ᱞᱟᱭᱤᱠ ᱛᱟᱞᱮ ᱯᱮ, ᱥᱟᱵᱥᱠᱨᱟᱭᱤᱵ ᱠᱟᱛᱟᱞᱮ ᱯᱮ, ᱠᱚᱢᱮᱱᱴ ᱛᱟᱞᱮ ᱯᱮ᱾